ᱟᱫᱚ ᱠᱩᱠᱞᱤ ᱫᱚ ᱱᱚᱣᱟ ᱵᱚᱱ ᱜᱟᱞᱚᱪ ᱮᱫᱟ ᱡᱮ ᱱᱚᱜᱼᱚᱭ ᱡᱮ ᱦᱚᱞᱟ ᱢᱟᱫᱷᱮᱨᱚᱜ ᱡᱟᱦᱟᱸ ᱪᱟᱞᱟᱣᱮᱱ ᱜᱩᱨᱩ ᱠᱩᱱᱟᱹᱢᱤ ᱥᱮ ᱜᱩᱨᱩ ᱧᱮᱯᱮᱞ ᱦᱩᱭᱱᱟ, ᱚᱱᱟ ᱜᱩᱨᱩ ᱧᱮᱯᱮᱞ ᱨᱮ ᱩᱲᱤᱥᱥᱟ ᱨᱮᱱᱟᱜ ᱰᱟᱱᱰᱵᱳᱥ ᱢᱮᱱᱛᱮ ᱡᱟᱦᱟᱸ ᱡᱟᱭᱜᱟ, ᱚᱸᱰᱮᱱᱟᱜ ᱡᱟᱦᱟᱸ ᱪᱤᱛᱟᱹᱨ ᱧᱮᱞ ᱮᱱᱟ ᱡᱮ ᱛᱷᱟᱹᱨᱤ ᱨᱮ ᱥᱮᱯᱮᱧ ᱠᱟᱛᱮ ᱡᱟᱦᱟᱸ ᱠᱟᱭᱨᱟ, ᱱᱟᱨᱠᱳᱞ, ᱵᱟᱛᱟᱥᱟ, ᱟᱝᱜᱩᱨ, ᱟᱯᱮᱞ, ᱱᱚᱝᱠᱟᱱᱟᱜ ᱛᱟᱵᱮᱱ, ᱱᱚᱝᱠᱟᱱᱟᱜ ᱥᱟᱯᱟᱵ ᱠᱚ ᱟᱛᱮᱫ, ᱡᱟᱦᱟᱸ ᱫᱚ ᱦᱤᱱᱫᱩ ᱨᱮᱱᱟᱜ ᱠᱟᱱᱟ, ᱧᱮᱞ ᱠᱟᱫᱟ ᱵᱚᱱ ᱟᱵᱚ, ᱚᱱᱟ ᱦᱤᱱᱫᱩ ᱨᱮᱱᱟᱜ ᱚᱸᱰᱮ ᱵᱚᱸᱜᱟ ᱵᱩᱨᱩᱭᱮᱱᱟ ᱟᱨ ᱱᱟᱨᱠᱳᱞ ᱠᱚ ᱯᱚᱥᱟᱜ ᱠᱮᱫᱟ᱾ ᱟᱫᱚ ᱱᱚᱜᱼᱚ ᱱᱟᱴᱟᱜ ᱥᱟᱱᱛᱟᱲ ᱥᱟᱶᱛᱟ ᱨᱮ ᱛᱤᱱᱟᱹᱜ ᱴᱷᱤᱠᱚᱜ ᱠᱟᱱᱟ? ᱵᱟᱰᱟᱭ ᱢᱮ, ᱚᱱᱟ ᱟᱛᱳ ᱫᱚ ᱥᱟᱯᱷᱟ ᱥᱩᱛᱨᱟᱹ ᱜᱮᱭᱟ᱾ ᱥᱟᱛᱮ ᱞᱟᱛᱟᱨ ᱠᱷᱚᱱᱟᱜ ᱵᱷᱤᱛᱟᱹᱨ ᱞᱟ ᱵᱟᱭ ᱜᱮ ᱦᱩᱭᱩᱜ ᱠᱟᱱᱟ ᱵᱷᱟᱸᱰᱟᱱ ᱠᱟᱹᱢᱤ᱾ ᱟᱨ ᱡᱩᱫᱤ ᱟᱢ ᱥᱟᱵ ᱢᱮ ᱥᱟᱛᱮ ᱞᱟᱛᱟᱨ ᱢᱟᱱᱮ ᱛᱮᱞ ᱱᱟᱦᱟᱱ ᱦᱟᱹᱵᱤᱡ ᱫᱚ ᱥᱟᱛᱮ ᱞᱟᱛᱟᱨ ᱨᱮ ᱛᱟᱦᱮᱱᱟ, ᱡᱚᱛᱚᱠᱷᱚᱱ ᱛᱮᱞ ᱱᱟᱦᱟᱱ ᱠᱟᱫᱮᱭᱟ ᱠᱚ᱾ ᱛᱮᱞ ᱱᱟᱦᱟᱱ ᱢᱟᱱᱮ ᱦᱩᱭᱩᱜ ᱠᱟᱱᱟ ᱪᱮᱫ? ᱥᱟᱢᱟᱝ ᱨᱮ ᱢᱤᱫᱴᱟᱝ ᱵᱟᱯᱞᱟ ᱫᱟᱨᱟᱭ ᱠᱟᱱᱟ ᱥᱮ ᱵᱚᱸᱜᱟ ᱵᱩᱨᱩ ᱫᱟᱨᱟᱭ ᱠᱟᱱᱟ, ᱚᱱᱟ ᱠᱚ ᱪᱚᱞ ᱞᱟᱹᱜᱤᱫ ᱛᱮ ᱛᱮᱞ ᱱᱟᱦᱟᱱ ᱠᱟᱹᱢᱤ ᱠᱚ ᱠᱚᱨᱟᱣ ᱠᱟᱜᱼᱟ᱾ ᱡᱮ ᱱᱤᱛᱚᱜ 7 ᱫᱤᱱ ᱯᱚᱨᱮ ᱜᱮ ᱵᱟᱯᱞᱟ ᱢᱮᱱᱟᱜᱼᱟ ᱦᱟᱸᱜ, ᱥᱮ 7 ᱫᱤᱱ ᱯᱚᱨᱮ ᱜᱮ ᱜᱤᱫᱽᱨᱟᱹ ᱠᱚᱣᱟᱜ ᱪᱷᱟᱹᱴᱭᱟᱹᱨ 5 ᱢᱟᱦᱟ ᱥᱟᱵ ᱦᱩᱭ ᱠᱟᱱᱟ, ᱥᱮ ᱜᱤᱫᱽᱨᱟᱹ ᱠᱚᱣᱟᱜ ᱦᱟᱱᱟ ᱥᱟᱵ ᱦᱩᱭ ᱠᱟᱱᱟ, ᱥᱮ ᱚᱲᱟᱜ ᱨᱮ ᱠᱟᱹᱢᱤ ᱢᱮᱱᱟᱜᱼᱟ, ᱥᱮ ᱟᱛᱳ ᱨᱮ ᱡᱟᱦᱮᱨ ᱵᱚᱸᱜᱟ ᱢᱮᱱᱟᱜᱼᱟ, ᱥᱮ ᱫᱤᱥᱚᱢ ᱨᱮ ᱫᱮᱥ ᱵᱚᱸᱜᱟ ᱢᱮᱱᱟᱜᱼᱟ, ᱚᱱᱟ ᱠᱷᱟᱹᱛᱤᱨ ᱛᱮ ᱥᱚᱸᱜᱮ ᱥᱚᱸᱜᱮ ᱞᱚᱸᱜᱮ ᱡᱟᱦᱟᱸ ᱠᱟᱹᱢᱤ ᱠᱚ ᱠᱚᱨᱟᱣᱮᱫ ᱫᱚ, ᱚᱱᱟ ᱫᱚ ᱛᱮᱞ ᱱᱟᱦᱟᱱ ᱠᱟᱹᱢᱤ ᱠᱟᱱᱟ᱾ ᱛᱮᱞ ᱱᱟᱦᱟᱱ ᱠᱟᱹᱢᱤ ᱨᱮᱱᱟᱜ ᱢᱟᱱᱮ ᱦᱩᱭᱩᱜ ᱠᱟᱱᱟ ᱫᱟᱜ ᱥᱩᱱᱩᱢ ᱠᱚ ᱪᱚᱞᱟ, ᱢᱟᱱᱮ ᱥᱩᱱᱩᱢ ᱠᱚ ᱪᱚᱞᱟ ᱟᱨ ᱦᱟᱹᱠᱩ ᱠᱟᱴᱠᱚᱢ ᱠᱚ ᱪᱚᱞ ᱠᱚᱣᱟ, ᱡᱚᱛᱚᱣᱟᱜ ᱜᱮ ᱪᱟᱞᱟᱜᱼᱟ᱾ ᱢᱟᱱᱮ ᱩᱱᱠᱩ ᱫᱚᱠᱚ ᱥᱟᱯᱷᱟᱭᱮᱱᱟ, ᱢᱮᱱᱠᱷᱟᱱ ᱚᱱᱟ ᱩᱢᱩᱞ ᱫᱚ ᱵᱷᱤᱛᱟᱹᱨ ᱚᱲᱟᱜ ᱵᱟᱝ ᱵᱚᱞᱚ ᱞᱮᱱᱟ᱾ ᱩᱢᱩᱞ ᱫᱚ ᱠᱤᱱᱛᱩ ᱦᱚᱭ ᱫᱚ ᱵᱟᱹᱴᱤ, ᱡᱩᱫᱤ ᱩᱢᱩᱞ ᱵᱟᱠᱚ ᱵᱟᱭ ᱠᱟᱜ ᱠᱷᱟᱱ ᱫᱚ ᱵᱟᱹᱴᱤ ᱠᱷᱚᱱᱟᱜ, ᱛᱟᱦᱞᱮ ᱫᱚ ᱵᱟᱹᱴᱤ ᱨᱮᱜᱮ ᱩᱢᱩᱞ ᱛᱟᱦᱮᱸᱭᱮᱱᱟ᱾ ᱟᱨ ᱫᱚ ᱵᱟᱹᱴᱤ ᱠᱷᱚᱱᱟᱜ ᱡᱩᱫᱤ ᱩᱢᱩᱞ ᱠᱚ ᱵᱟᱭ ᱠᱟᱜ ᱠᱷᱟᱱ, ᱥᱟᱛᱮ ᱥᱟᱹᱲᱤ ᱢᱮᱱᱟᱜᱼᱟ ᱚᱲᱟᱜ ᱨᱮ, ᱦᱚᱭ ᱠᱩᱰᱟᱹᱢ ᱨᱮ ᱛᱟᱦᱮᱸᱭᱮᱱᱟ, ᱮᱵᱟᱨ ᱚᱱᱮ ᱠᱩᱰᱟᱹᱢ ᱨᱮ ᱫᱤᱨᱜᱷᱚ ᱫᱤᱱ ᱡᱩᱫᱤ ᱱᱩᱠᱩ ᱵᱟᱠᱚ ᱵᱷᱟᱸᱰᱟᱱᱚᱜᱼᱟ, ᱫᱤᱨᱜᱷᱚ ᱫᱤᱱ ᱥᱟᱵ ᱢᱮ 10 ᱵᱚᱪᱷᱚᱨ 12 ᱵᱚᱪᱷᱚᱨ ᱯᱚᱨᱮ ᱢᱤᱫ ᱯᱤᱲᱦᱤ ᱡᱩᱫᱤ ᱵᱟᱠᱚ ᱵᱷᱟᱸᱰᱟᱱ ᱞᱮᱱᱟ, ᱚᱱᱟ ᱩᱢᱩᱞ ᱜᱮ ᱠᱤᱱᱛᱩ ᱠᱩᱰᱟᱹᱢ ᱨᱮᱱ ᱦᱚᱲ ᱫᱚ ᱚᱱᱟ ᱩᱢᱩᱞᱮ ᱴᱷᱟᱹᱠᱩᱨ ᱴᱷᱮᱱ ᱵᱟᱭ ᱥᱩᱯᱨᱩᱫ ᱫᱟᱲᱮᱭᱟᱜ ᱠᱷᱟᱹᱛᱤᱨ ᱛᱮᱜᱮ ᱚᱱᱟ ᱩᱢᱩᱞ ᱜᱮ ᱨᱟᱹᱜᱤ ᱟᱹᱲᱤᱥ ᱠᱚ ᱵᱩᱡᱷᱟᱹᱣ ᱛᱮ ᱚᱱᱟ ᱩᱢᱩᱞ ᱜᱮ ᱱᱟᱱᱟ ᱨᱚᱠᱚᱢ ᱪᱤᱱ ᱛᱮᱠᱚ ᱩᱰᱩᱠᱚᱜᱼᱟ᱾ ᱯᱩᱥᱤ ᱪᱤᱱ ᱛᱮ, ᱥᱮᱛᱟ ᱪᱤᱱ ᱛᱮ, ᱚᱱᱟ ᱛᱟᱯᱟ ᱪᱤᱱ ᱛᱮ ᱥᱮᱸᱜᱮᱞ ᱡᱩᱞᱩᱜᱼᱟ, ᱱᱟᱱᱟ ᱨᱚᱠᱚᱢ ᱱᱚᱝᱠᱟ ᱦᱩᱭᱩᱜᱼᱟ᱾ ᱵᱷᱤᱞᱠᱤ ᱠᱚ ᱩᱫᱩᱜᱟ, ᱡᱟᱦᱟᱸ ᱚᱱᱟ ᱠᱚ ᱞᱟᱹᱭᱟ ᱵᱷᱤᱞᱠᱤ ᱠᱚ ᱩᱫᱩᱜᱟ᱾ ᱡᱮ ᱩᱱᱠᱩ ᱠᱚ ᱵᱚᱞᱚᱱ ᱞᱟᱹᱜᱤᱫᱚᱜ ᱠᱟᱱᱟ, ᱵᱷᱤᱛᱟᱹᱨ ᱚᱲᱟᱜ ᱠᱚ ᱵᱚᱞᱚᱱ ᱞᱟᱹᱜᱤᱫᱚᱜ ᱠᱟᱱᱟ᱾ ᱚᱱᱟ ᱦᱩᱭᱩᱜ ᱠᱟᱱᱟ ᱢᱩᱞ ᱠᱟᱛᱷᱟ᱾ ᱟᱫᱚ ᱚᱱᱟ ᱩᱢᱩᱞ ᱡᱩᱫᱤ ᱵᱟᱭᱱᱟ, ᱛᱟᱦᱚᱞᱮ ᱚᱱᱟ ᱟᱛᱳ ᱨᱮᱫᱚ ᱟᱫᱚ ᱵᱟᱹᱲᱤᱡ ᱵᱚᱸᱜᱟ ᱠᱳᱱᱳ ᱪᱚᱞᱚᱱ ᱵᱟᱝ ᱛᱟᱦᱮᱱᱟ᱾ ᱪᱮᱫᱟᱜ? ᱚᱱᱠᱟ, ᱚᱱᱟ ᱠᱷᱟᱹᱛᱤᱨ ᱛᱮᱜᱮ ᱦᱩᱭᱩᱜ ᱠᱟᱱᱟ, ᱡᱩᱫᱤ ᱟᱢ ᱵᱤᱫᱩ ᱪᱟᱸᱫᱟᱱᱮᱢ ᱵᱚᱸᱜᱟᱭᱟ, ᱛᱟᱦᱚᱞᱮ ᱚᱱᱟ ᱚᱱᱩᱠᱚᱨᱚᱱ ᱦᱩᱭᱱᱟ ᱛᱚ᱾ ᱚᱱᱟ ᱚᱱᱩᱠᱚᱨᱚᱱ ᱦᱩᱭᱱᱟ ᱛᱚ, ᱡᱮ ᱦᱤᱱᱫᱩ ᱚᱱᱩᱠᱚᱨᱚᱱ, ᱢᱟᱱᱮ ᱥᱚᱨᱚᱥᱚᱛᱤ ᱵᱟ ᱚᱱᱩᱠᱚᱨᱚᱱ ᱛᱮ ᱵᱤᱫᱩ ᱟᱨ ᱪᱟᱸᱫᱟᱱ᱾ ᱛᱟᱦᱚᱞᱮ ᱚᱱᱩᱠᱚᱨᱚᱱ ᱵᱟᱝ ᱦᱩᱭᱩᱜ ᱠᱟᱱᱟ? ᱛᱟ ᱚᱱᱟ ᱚᱱᱩᱠᱚᱨᱚᱱ ᱠᱟᱛᱮ ᱜᱮ ᱪᱤᱛᱟᱹᱨ ᱠᱚ ᱵᱮᱱᱟᱣ ᱠᱟᱫᱟ᱾ ᱡᱚᱛᱚ ᱠᱤᱪᱷᱩ ᱚᱱᱩᱠᱚᱨᱚᱱ ᱠᱟᱛᱮ ᱜᱮ ᱦᱩᱭᱩᱜ ᱠᱟᱱᱟ ᱛᱚ᱾ ᱱᱚᱜᱼᱚᱭ ᱡᱮ ᱦᱩᱭᱩᱜ ᱠᱟᱱ ᱫᱚ ᱚᱱᱩᱠᱚᱨᱚᱱ, ᱟᱵᱚᱨᱮᱱ ᱫᱚ, ᱟᱪᱪᱷᱟ, ᱟᱢ ᱡᱩᱫᱤ ᱢᱟᱨᱟᱝ ᱠᱩᱠᱞᱤ ᱫᱚᱦᱚᱭ ᱢᱮ, ᱯᱚᱱᱰᱤᱛ ᱦᱟᱲᱟᱢ ᱫᱚ ᱚᱠᱚᱭ ᱵᱚᱸᱜᱟᱭ ᱵᱚᱸᱜᱟ ᱟᱫᱮ, ᱚᱠᱚᱭ ᱵᱚᱸᱜᱟ ᱜᱚᱸᱰ ᱛᱮ ᱱᱩᱭ ᱫᱚ ᱚᱞᱚᱜ ᱯᱟᱲᱦᱟᱣ ᱥᱮᱬᱟ ᱞᱮᱫᱟ? ᱩᱱᱤ ᱡᱚᱠᱷᱚᱱ 18 ᱨᱮ ᱥᱮ 1 ᱨᱮ ᱥᱮ 2 ᱨᱮ ᱥᱮ 3 ᱨᱮ ᱯᱟᱲᱦᱟᱣ ᱞᱮᱱᱟ, ᱩᱱᱤ ᱫᱚ ᱩᱱ ᱫᱚ ᱚᱠᱚᱭ ᱵᱚᱸᱜᱟ ᱵᱚᱸᱜᱟ ᱟᱫ ᱛᱟᱦᱮᱸᱫ? ᱥᱮ ᱩᱱᱤ ᱫᱚ ᱵᱚᱸᱜᱟ ᱵᱷᱚᱠᱛᱚ ᱩᱱ ᱫᱚ ᱵᱟᱭ ᱛᱟᱦᱮᱸ ᱠᱟᱱᱟ? ᱦᱮᱸ, ᱵᱚᱸᱜᱟ ᱩᱱᱤ ᱜᱮᱛᱚ, ᱩᱱᱤ ᱵᱤᱫᱩ ᱪᱟᱸᱫᱟᱱ ᱜᱮ ᱦᱚᱭᱛᱳ ᱧᱟᱢ ᱞᱮᱫ ᱠᱤᱱᱟ ᱯᱟᱞᱮᱱ᱾ ᱪᱤᱞᱤ ᱵᱟᱵᱟ ᱡᱟᱣᱜᱮ ᱠᱟᱞᱯᱚᱱᱤᱠ, ᱦᱮᱸ, ᱠᱟᱞᱯᱚᱱᱤᱠ ᱠᱟᱛᱷᱟ ᱠᱟᱹᱦᱱᱤ ᱠᱟᱱᱟ᱾ ᱠᱟᱞᱯᱚᱱᱤᱠ ᱢᱟ ᱠᱟᱱ ᱜᱮᱭᱟ, ᱠᱤᱱᱛᱩ ᱟᱠᱚᱣᱟᱜ ᱛᱮᱞᱟ ᱞᱮᱠᱟ ᱛᱮᱫᱚ ᱪᱮᱫ ᱠᱟᱱᱟ, ᱩᱱᱤ ᱦᱚᱸ ᱩᱱᱜᱮ ᱧᱟᱢ ᱞᱮᱫ ᱠᱤᱱᱟ᱾ ᱟᱨ ᱟᱵᱚ ᱫᱚ ᱱᱚᱜᱼᱚ ᱱᱚᱰᱮ ᱠᱷᱟᱨᱟᱯᱚᱜ ᱠᱟᱱᱟ, ᱱᱚᱜᱼᱚ ᱱᱚᱰᱮ ᱜᱮ ᱟᱥᱚᱞᱮ ᱠᱟᱞᱯᱚᱱᱤᱠ ᱵᱚᱸᱜᱟ ᱡᱚᱠᱷᱚᱱ ᱜᱮᱢ ᱟᱹᱜᱩᱭᱟ ᱟᱵᱚ ᱴᱷᱮᱱ, ᱢᱟᱱᱮ ᱵᱟᱹᱲᱤᱡ ᱫᱚ ᱱᱚᱜᱼᱚ ᱱᱟ ᱜᱮ ᱦᱩᱭᱩᱜ ᱠᱟᱱᱟ᱾ ᱱᱚᱜᱼᱚᱭ ᱡᱮ ᱟᱵᱚ ᱡᱮ ᱱᱚᱜᱼᱚᱭ ᱢᱟᱱᱮ ᱪᱮᱫ ᱞᱟᱹᱭᱟ, ᱥᱟᱹᱨᱤ ᱥᱟᱹᱨᱤ ᱵᱚᱱ ᱵᱚᱸᱜᱟᱜᱼᱟ, ᱡᱩᱠᱛᱤᱵᱟᱫᱤ ᱵᱚᱱ ᱵᱚᱸᱜᱟᱜᱼᱟ, ᱵᱤᱜᱽᱜᱟᱱ ᱥᱚᱢᱢᱚᱛᱚ ᱵᱚᱱ ᱵᱚᱸᱜᱟᱜᱼᱟ, ᱱᱚᱜᱼᱚ ᱱᱟ ᱡᱟᱦᱟᱸ ᱠᱟᱛᱷᱟ ᱛᱟᱦᱮᱱᱟ, ᱱᱚᱜᱼᱚ ᱱᱟᱴᱟᱜ ᱢᱟᱱᱮ ᱪᱟᱵᱟᱜᱼᱟ᱾ ᱟᱨ ᱢᱤᱫᱴᱟᱝ ᱠᱟᱨᱚᱱᱤᱧ ᱞᱟᱹᱭᱟᱢ ᱠᱟᱱᱟ, ᱴᱳᱴᱟᱞ ᱴᱟᱜ ᱜᱮ ᱯᱷᱞᱚᱯ ᱜᱮᱭᱟ᱾ ᱱᱚᱣᱟ ᱠᱚ ᱡᱩᱫᱤᱢ ᱩᱭᱦᱟᱹᱨᱟ ᱥᱟᱹᱨᱤ ᱜᱮ, ᱱᱚᱜᱼᱚᱭ ᱡᱮ ᱤᱭᱩ ᱠᱟᱴᱤᱝ ᱛᱮ ᱛᱟᱞᱟᱨᱮ ᱢᱤᱫᱴᱟᱝ ᱫᱟᱲᱤ, ᱟᱨ ᱤᱭᱩ ᱠᱟᱴᱤᱝ ᱛᱮ ᱛᱟᱞᱟᱨᱮ ᱢᱤᱫᱴᱟᱝ ᱯᱷᱩᱞ ᱥᱴᱚᱯ ᱵᱟ ᱤᱭᱟᱹ ᱠᱚᱢᱟ, ᱢᱟᱱᱮ ᱢᱤᱫᱴᱟᱝ ᱯᱩᱨᱱᱚᱪᱪᱷᱮᱫ, ᱤᱝᱞᱤᱥ ᱯᱩᱨᱱᱚᱪᱪᱷᱮᱫ᱾ ᱯᱷᱩᱞ ᱥᱴᱚᱯ, ᱦᱮᱸ᱾ ᱟᱫᱚ ᱱᱚᱜᱼᱚ ᱱᱚᱣᱟ ᱫᱚ ᱦᱩᱭᱩᱜ ᱠᱟᱱᱟ, ᱱᱚᱣᱟ ᱦᱚᱸ ᱱᱚᱠᱚᱞ ᱠᱟᱱᱟ᱾ ᱚᱱᱟ ᱨᱮ ᱯᱚᱱᱰᱤᱛ ᱡᱮ ᱫᱚᱢᱮ ᱯᱟᱱᱰᱤᱛᱭᱚᱭ ᱯᱷᱚᱞᱟᱣ ᱠᱟᱫᱟ, ᱛᱟ ᱫᱚ ᱵᱟᱝ ᱠᱟᱱᱟ᱾ ᱟᱢ ᱡᱩᱫᱤ ᱠᱷᱩᱵ ᱱᱚᱣᱟ ᱥᱩᱠᱠᱷᱚ ᱵᱚᱦᱚᱜ ᱛᱮᱢ ᱧᱮᱞᱟᱢ, ᱜᱟᱹᱦᱤᱨ ᱤᱭᱟᱹ ᱪᱤᱱᱛᱟᱹ ᱨᱮ ᱵᱚᱞᱚ ᱠᱟᱛᱮᱢ ᱧᱮᱞᱟ, ᱱᱚᱣᱟ ᱨᱮ ᱫᱚᱢᱮ ᱱᱚᱠᱚᱞ ᱢᱮᱱᱟᱜᱼᱟ᱾ ᱚᱱᱟᱜᱤᱧ ᱞᱟᱹᱭᱟᱢ ᱠᱟᱱᱟ ᱡᱮ ᱱᱚᱜᱼᱚᱭ ᱡᱮ ᱵᱤᱫᱩ ᱟᱨ ᱪᱟᱸᱫᱟᱱ ᱡᱟᱦᱟᱸᱭ ᱵᱮᱱᱟᱣ ᱠᱟᱫ ᱠᱤᱱ ᱫᱚ ᱚᱱᱟ ᱚᱱᱠᱟ ᱤᱭᱩ ᱠᱟᱴᱤᱝ ᱨᱮ, ᱱᱚᱣᱟ ᱪᱤᱱᱦᱟᱹ ᱡᱟᱦᱟᱸᱭ ᱮᱢ ᱠᱟᱫ ᱱᱚᱣᱟ ᱪᱤᱛᱟᱹᱨ, ᱱᱚᱣᱟ ᱪᱤᱛᱟᱹᱨ ᱫᱚ ᱦᱩᱭᱩᱜ ᱠᱟᱱᱟ ᱦᱤᱱᱫᱩ ᱠᱚᱣᱟᱜ ᱫᱚᱥᱚᱠ ᱤᱭᱟᱹ ᱨᱮᱱᱟᱜ, ᱩᱱᱠᱩ ᱵᱤᱥᱱᱩ ᱚᱵᱚᱛᱟᱨ ᱨᱮᱱᱟᱜ 10 ᱤᱭᱟᱹ ᱠᱟᱱᱟ᱾ ᱪᱤᱱᱦᱟᱹ ᱠᱟᱱᱟ᱾ ᱦᱤᱱᱫᱩ ᱠᱚᱣᱟᱜ ᱵᱤᱥᱱᱩ ᱚᱵᱚᱛᱟᱨ ᱨᱮᱱᱟᱜ, ᱵᱤᱥᱱᱩᱣᱟᱜ ᱡᱮ 10 ᱚᱵᱚᱛᱟᱨ, ᱚᱱᱟ 10 ᱚᱵᱚᱛᱟᱨ ᱨᱮᱱᱟᱜ ᱪᱤᱱᱦᱟᱹ ᱜᱮ ᱦᱩᱭᱩᱜ ᱠᱟᱱᱟ ᱚᱱᱟ ᱤᱭᱩ ᱠᱟᱴᱤᱝ᱾ ᱟᱢ ᱟᱯᱮ ᱚᱱᱟ ᱠᱚᱨᱮᱢ ᱧᱮᱞᱟ, ᱵᱮᱥᱤᱨ ᱵᱷᱟᱜᱽ ᱵᱟᱥ ᱠᱚᱨᱮᱢ ᱧᱮᱞᱟ, ᱵᱟ ᱩᱲᱤᱥᱥᱟ ᱨᱮᱱᱟᱜ ᱵᱟᱥ ᱠᱚᱨᱮᱢ ᱧᱮᱞᱟ, ᱵᱟ ᱟᱞᱮ ᱛᱚ ᱚᱱᱟ ᱫᱷᱚᱨᱢᱚᱛᱚᱞᱟ ᱨᱮᱱᱟᱜ ᱵᱟᱵᱩᱜᱷᱟᱴ ᱨᱮᱱᱟᱜ ᱵᱟᱥ ᱠᱚᱨᱮ ᱛᱮ ᱢᱮᱠᱥᱤᱢᱟᱢ ᱵᱟᱥ ᱨᱮ ᱧᱮᱞᱟᱢ, ᱵᱟᱥ ᱥᱟᱢᱟᱝ ᱨᱮ ᱚᱱᱠᱟ ᱤᱭᱩ ᱠᱟᱴᱤᱝ ᱛᱮ ᱚᱱᱟ ᱵᱤᱫᱩ ᱪᱟᱸᱫᱟᱱ ᱨᱮᱱᱟᱜ ᱪᱤᱱᱦᱟᱹ ᱮᱢ ᱢᱮᱱᱟᱜᱼᱟ᱾ ᱟᱢ OMG ᱵᱚᱞᱮ ᱢᱤᱫᱴᱟᱝ ᱯᱷᱤᱞᱢ ᱧᱮᱞ ᱢᱮ, OMG, OMG ᱢᱤᱫᱴᱟᱝ ᱯᱷᱤᱞᱢ ᱧᱮᱞᱟ᱾ ᱚᱱᱟ ᱦᱩᱭᱩᱜ ᱠᱟᱱᱟ ᱚᱠᱠᱷᱚᱭ ᱠᱩᱢᱟᱨ ᱢᱮᱱᱟᱭᱟ, ᱳ ᱢᱟᱭ ᱜᱚᱰ, ᱦᱮᱸ, ᱦᱮᱸ᱾ ᱚᱱᱟ ᱵᱳᱭ ᱨᱮᱢ ᱧᱮᱞᱟᱭᱟ, ᱱᱩᱠᱩ ᱡᱟᱦᱟᱸ ᱩᱱᱠᱩ ᱯᱚᱱᱰᱤᱛ ᱠᱟᱱᱟ ᱠᱚ ᱡᱟᱦᱟᱸᱭ, ᱩᱱᱠᱩ ᱯᱚᱱᱰᱤᱛ ᱠᱚ ᱡᱷᱚᱛᱚ ᱧᱮᱞᱟ ᱢᱚᱞᱚᱝ ᱨᱮ ᱚᱱᱟ ᱠᱚ ᱞᱟᱜᱟᱣ ᱵᱮᱱᱟᱣ ᱠᱟᱜ ᱠᱚᱣᱟ, ᱵᱤᱫᱩ ᱪᱟᱸᱫᱟᱱ ᱠᱚ᱾ ᱴᱷᱤᱠ᱾ ᱤᱧ ᱞᱟᱹᱭᱟᱢ ᱠᱟᱹᱱᱟᱹᱧ, ᱚᱱᱟ ᱦᱩᱭᱩᱜ ᱠᱟᱱᱟ 10 ᱚᱵᱚᱛᱟᱨ ᱨᱮᱱᱟᱜ ᱪᱤᱛᱟᱹᱨ ᱠᱟᱱᱟ᱾ ᱴᱷᱤᱠ᱾ ᱚᱱᱟ ᱦᱩᱭᱩᱜ ᱠᱟᱱᱟ ᱵᱤᱥᱱᱩᱣᱟᱜ, ᱦᱤᱱᱫᱩ ᱫᱷᱚᱨᱢᱚ ᱨᱮᱱ ᱵᱤᱥᱱᱩᱣᱟᱜ 10 ᱚᱵᱚᱛᱟᱨ ᱨᱮᱱᱟᱜ ᱪᱤᱛᱟᱹᱨ ᱠᱟᱱᱟ᱾ ᱴᱷᱤᱠ ᱟᱪᱷᱮ, ᱚᱱᱟ ᱩᱭᱦᱟᱹᱨ ᱠᱟᱛᱮ ᱜᱮ, ᱵᱤᱥᱱᱩ ᱚᱵᱚᱛᱟᱨ ᱚᱱᱟ ᱩᱭᱦᱟᱹᱨ ᱠᱟᱛᱮ ᱜᱮ ᱥᱟᱹᱫᱷᱩ ᱠᱚ ᱚᱱᱟ ᱠᱚ ᱪᱤᱠᱟᱹ ᱠᱚ ᱚᱱᱠᱟ ᱠᱚ ᱵᱮᱱᱟᱜ ᱠᱟᱱᱟ ᱛᱚ᱾ ᱥᱟᱹᱫᱷᱩ ᱠᱚ ᱡᱮ ᱚᱱᱟ ᱜᱮᱠᱚ ᱢᱚᱞᱚᱝ ᱨᱮᱠᱚ ᱚᱱᱠᱟ ᱠᱚ ᱤᱭᱩ ᱠᱟᱴᱤᱝᱚᱜ ᱠᱟᱱ ᱫᱚ, ᱩᱱᱠᱩ ᱫᱚ ᱵᱤᱥᱱᱩ ᱵᱷᱚᱠᱛᱚ ᱠᱟᱱᱟ ᱠᱚ᱾ ᱵᱤᱥᱱᱩ ᱵᱷᱚᱠᱛᱚ ᱠᱚ ᱠᱟᱱ ᱠᱷᱟᱹᱛᱤᱨ ᱛᱮᱜᱮ ᱩᱱᱠᱩ ᱫᱚ ᱚᱱᱟ ᱤᱭᱩ ᱠᱟᱴᱤᱝ ᱛᱮ ᱚᱱᱟ ᱪᱤᱛᱟᱹᱨ ᱠᱚ ᱵᱮᱱᱟᱣᱟ ᱢᱚᱞᱚᱝ ᱨᱮ ᱧᱮᱞᱟ, ᱪᱚᱱᱫᱚᱱ ᱨᱮᱱᱟᱜ᱾ ᱱᱤᱛᱚᱜ ᱨᱮᱱ ᱡᱟᱦᱟᱸᱭ ᱠᱟᱱᱟ ᱠᱚ, ᱱᱩᱠᱩ ᱟᱵᱚᱨᱮᱱ ᱦᱚᱲ ᱯᱚᱱᱰᱤᱛ ᱢᱟ ᱵᱟᱝ ᱠᱟᱱᱟ ᱠᱚ, ᱠᱤᱱᱛᱩ ᱱᱩᱠᱩ ᱡᱮ ᱮᱛᱚ ᱯᱚᱱᱰᱤᱛᱛᱚ ᱜᱤᱨᱤ ᱠᱚ ᱩᱫᱩᱜ ᱮᱫᱟ, ᱱᱚᱜᱼᱚᱭ ᱡᱮ ᱵᱤᱵᱷᱤᱱᱱᱚ ᱨᱚᱠᱚᱢ ᱵᱚᱸᱜᱟ ᱵᱩᱨᱩ ᱨᱮᱱᱟᱜ ᱢᱤᱫᱴᱟᱝ ᱠᱚᱱᱥᱮᱯᱴ ᱠᱚ ᱠᱷᱟᱹᱲ ᱟᱵᱚᱱ ᱠᱟᱱᱟ᱾ ᱟᱫᱚ ᱱᱚᱝᱠᱟ ᱡᱩᱫᱤ ᱥᱮᱫᱟᱭ ᱱᱚᱝᱠᱟ ᱡᱩᱫᱤ ᱦᱟᱯᱲᱟᱢ ᱠᱚᱠᱚ ᱠᱷᱟᱹᱲ ᱠᱮᱭᱟ ᱥᱮ ᱵᱟᱝ, ᱛᱟᱦᱞᱮ ᱱᱚᱜᱼᱚᱭ ᱡᱮ ᱡᱟᱦᱮᱨ ᱵᱚᱸᱜᱟ ᱡᱟᱦᱟᱸ ᱛᱮᱦᱮᱧ ᱦᱟᱡᱟᱨ ᱦᱟᱡᱟᱨ ᱵᱚᱪᱷᱚᱨ ᱠᱷᱚᱱ ᱟᱵᱚ ᱵᱚᱱ ᱢᱟᱱᱟᱣ ᱟᱹᱜᱩᱭᱮᱫᱟ, ᱱᱤᱛᱚᱜ ᱦᱟᱹᱵᱤᱡ ᱢᱮᱱᱟᱜᱼᱟ᱾ ᱦᱮᱸ, ᱢᱟᱱᱮ ᱨᱤᱥᱟᱨᱪ ᱞᱮᱠᱟᱛᱮ ᱡᱩᱫᱤ ᱟᱵᱚ ᱵᱚᱱ ᱧᱮᱞᱟ, ᱡᱟᱹᱱᱤᱡ ᱠᱷᱟᱱ ᱡᱟᱦᱟᱸ ᱠᱚ ᱞᱟᱹᱭᱫᱟ 65,000 ᱵᱚᱪᱷᱚᱨ ᱵᱟᱝᱢᱟ ᱟᱵᱚ ᱢᱟᱨᱮ ᱦᱚᱲ ᱠᱟᱱᱟ ᱵᱚᱱ᱾ ᱛᱟᱦᱚᱞᱮ ᱩᱱᱫᱤᱱ ᱠᱷᱚᱱ ᱜᱮ ᱱᱚᱣᱟ ᱵᱚᱱ ᱢᱟᱱᱟᱣ ᱠᱟᱛᱮ ᱵᱚᱱ ᱦᱤᱡᱩᱜ ᱠᱟᱱᱟ, ᱱᱚᱣᱟ ᱵᱚᱸᱜᱟ ᱵᱩᱨᱩ᱾ ᱛᱟᱦᱚᱞᱮ ᱱᱚᱝᱠᱟ ᱡᱩᱫᱤ ᱠᱚ ᱱᱚᱜᱼᱚᱭ ᱱᱚᱣᱟ ᱠᱚᱭᱮᱠ ᱥᱚᱛᱚᱠ ᱛᱮ ᱱᱚᱜᱼᱚ ᱱᱚᱝᱠᱟ ᱡᱩᱫᱤ ᱵᱚᱱ ᱢᱟᱱᱮ ᱯᱚᱱᱰᱤᱛᱛᱚ ᱜᱤᱨᱤ ᱠᱮᱭᱟ ᱵᱚᱱ ᱩᱱ ᱚᱠᱛᱚ ᱨᱮ, ᱛᱟᱦᱚᱞᱮ ᱱᱚᱜᱼᱚ ᱱᱟ ᱡᱟᱦᱮᱨ ᱵᱚᱸᱜᱟ ᱠᱚᱫᱚ ᱵᱟᱝ ᱛᱟᱦᱮᱸ ᱠᱚᱜᱼᱟ ᱱᱤᱛᱚᱜ ᱦᱟᱹᱵᱤᱡ᱾ ᱮᱠᱫᱚᱢ᱾ ᱟᱫᱚ ᱛᱮᱦᱮᱧ ᱱᱩᱠᱩ ᱡᱟᱦᱟᱸ ᱩᱲᱤᱥᱥᱟ, ᱵᱤᱥᱮᱥ ᱠᱟᱭᱛᱮ ᱩᱲᱤᱥᱥᱟ ᱟᱨ ᱡᱷᱟᱲᱠᱷᱚᱸᱰ ᱫᱚ ᱞᱟᱹᱭ ᱫᱚᱨᱠᱟᱨ ᱠᱟᱱᱟ, ᱢᱟᱱᱮ ᱱᱩᱠᱩ ᱫᱚ᱾ ᱟᱨ ᱱᱚᱣᱟ ᱫᱚ ᱟᱹᱰᱤ ᱢᱟᱱᱮ ᱯᱨᱚᱛᱤᱵᱟᱫ ᱫᱚᱨᱠᱟᱨ ᱱᱚᱣᱟ ᱠᱚᱫᱚ᱾ ᱡᱚᱛᱚ ᱡᱤᱱᱤᱥ ᱨᱮᱜᱮ ᱟᱠᱚᱣᱟᱜ ᱢᱟᱱᱮ ᱠᱟᱞᱯᱚᱱᱤᱠ ᱢᱤᱫᱴᱟᱝ ᱩᱭᱦᱟᱹᱨ ᱪᱤᱱᱛᱟᱹ ᱵᱷᱟᱵᱽᱱᱟ ᱠᱟᱛᱮᱫ ᱟᱨ ᱠᱚ ᱥᱟᱶᱛᱟ ᱨᱮᱠᱚ ᱠᱷᱟᱹᱲ ᱮᱫᱟ, ᱟᱹᱜᱩᱭ ᱫᱟᱠᱚ᱾ ᱮᱠᱫᱚᱢ, ᱮᱠᱫᱚᱢ᱾ ᱵᱤᱫᱩ ᱪᱟᱸᱫᱟᱱ ᱵᱚᱸᱜᱟ ᱢᱟ ᱱᱤᱛᱚᱜ ᱛᱚ ᱢᱟ ᱠᱚ ᱢᱩᱨᱛᱤ ᱠᱚ ᱵᱮᱱᱟᱣ ᱟᱠᱟᱫ ᱠᱚᱣᱟ ᱯᱩᱨᱟᱹ᱾ ᱦᱮᱸ, ᱟᱨ ᱚᱸᱰᱮ ᱦᱟᱱᱮ ᱰᱟᱵ ᱠᱚᱠᱚ ᱫᱚᱦᱚ ᱠᱟᱫᱟ ᱦᱟᱱᱮ ᱜᱷᱚᱴ ᱪᱮᱛᱟᱱ ᱨᱮ᱾ ᱦᱮᱱᱟᱜᱼᱟ, ᱚᱱᱟ ᱨᱮᱱᱟᱜ ᱪᱷᱚᱵᱤ ᱢᱮᱱᱟᱜᱼᱟ ᱱᱤᱥᱪᱳᱭ, ᱡᱟᱦᱟᱸ ᱵᱟᱝ ᱡᱟᱦᱟᱸ ᱨᱮᱠᱚ ᱠᱚ ᱠᱚᱨᱟᱣ ᱮᱫᱟ᱾ ᱟᱪᱪᱷᱟ, ᱚᱱᱟ ᱜᱩᱨᱩ ᱧᱮᱯᱮᱞ ᱧᱩᱛᱩᱢ ᱛᱮ ᱡᱟᱦᱟᱸ ᱱᱟᱨᱠᱮᱞ ᱠᱚ ᱯᱚᱥᱟᱜ ᱠᱮᱫᱟ, ᱚᱱᱟ ᱫᱚ ᱯᱚᱱᱰᱤᱛ ᱜᱤᱨᱤ ᱵᱟᱝ? ᱮᱠᱫᱚᱢ, ᱦᱮᱸ? ᱮᱠᱫᱚᱢ᱾ ᱟᱨ ᱜᱩᱨᱩ ᱧᱮᱯᱮᱞᱮᱢ ᱞᱟᱹᱭᱮᱫ ᱛᱮ ᱢᱤᱫᱴᱟᱝ ᱱᱟᱣᱟ ᱠᱚᱱᱥᱮᱯᱴ ᱮᱢ ᱟᱹᱜᱩ ᱠᱟᱛᱮ ᱦᱚᱲᱮᱢ ᱚᱸᱰᱮᱢ ᱦᱟᱡᱟᱨ ᱦᱟᱡᱟᱨ ᱦᱚᱲᱮᱢ ᱞᱟᱭᱤᱱ ᱦᱚᱪᱚ ᱟᱠᱟᱫ ᱠᱚᱣᱟ, ᱛᱷᱟᱹᱨᱤ ᱨᱮ ᱥᱮᱯᱮᱧ ᱦᱚᱪᱚ ᱟᱠᱟᱫ ᱠᱚᱣᱟᱢ, ᱚᱱᱟᱨᱮ ᱢᱟᱱᱮ ᱱᱟᱨᱠᱳᱞ, ᱵᱟᱛᱟᱥᱟ, ᱠᱟᱭᱨᱟ, ᱡᱟᱦᱟᱸ ᱛᱤᱱᱟᱹᱜ ᱚᱱᱠᱟ ᱦᱤᱱᱫᱩᱛᱛᱚᱣᱟᱜ ᱡᱟᱦᱟᱸ ᱤᱭᱟᱹ ᱦᱮᱱᱟᱜᱼᱟ, ᱢᱟᱱᱮ ᱵᱚᱸᱜᱟ ᱵᱩᱨᱩ ᱨᱮᱱᱟᱜ ᱥᱟᱯᱟᱵ, ᱚᱱᱟ ᱠᱚ ᱟᱛᱮ ᱦᱚᱲᱮᱢ ᱞᱟᱭᱤᱱ ᱦᱚᱪᱚ ᱟᱠᱟᱫ ᱠᱚᱣᱟ᱾ ᱟᱫᱚ ᱛᱟᱦᱚᱞᱮ ᱱᱚᱜᱼᱚᱭ ᱡᱮ ᱥᱟᱱᱛᱟᱲ ᱟᱢᱮᱢ ᱠᱚᱱᱵᱷᱟᱨᱴ ᱮᱫ ᱠᱚᱣᱟ, ᱱᱚᱣᱟ ᱠᱤ ᱟᱢᱟᱜ ᱫᱟᱭ ᱵᱟᱝ ᱠᱟᱱᱟ? ᱦᱮᱸ? ᱚᱵᱚᱥᱥᱳᱭ, ᱥᱟᱱᱛᱟᱲ ᱫᱚ ᱟᱢ ᱫᱚ ᱠᱚᱱᱵᱷᱟᱨᱴ ᱨᱮᱱᱟᱜ ᱟᱢ ᱫᱚ ᱚᱠᱟᱨᱮ, ᱟᱢ ᱫᱚ ᱫᱟᱲᱮ ᱵᱟᱹᱱᱩᱜ ᱛᱟᱢᱟ᱾ ᱟᱨᱮ ᱟᱢ ᱵᱚᱸᱜᱟᱭ ᱢᱮ, ᱟᱢ ᱮᱠᱞᱟ ᱵᱚᱸᱜᱟᱭ ᱢᱮ, ᱢᱮᱱᱠᱷᱟᱱ ᱟᱢ ᱡᱮ ᱚᱸᱰᱮᱢ ᱵᱚᱸᱜᱟ ᱦᱚᱪᱚᱭᱮᱫ ᱠᱚᱣᱟ, ᱟᱫᱚ ᱱᱚᱜᱼᱚ ᱱᱟ ᱫᱚ ᱚᱠᱚᱭ ᱧᱮᱞᱟᱭ? ᱟᱵᱚᱨᱮᱱ ᱱᱟᱠᱷᱟ ᱡᱟᱦᱟᱸᱭ ᱥᱚᱢᱟᱡᱽ ᱥᱩᱥᱟᱹᱨᱤᱭᱟᱹ ᱠᱚ ᱞᱟᱹᱭᱛᱮ ᱡᱟᱦᱟᱸᱭ ᱥᱟᱢᱟᱡᱤᱠ ᱥᱚᱝᱜᱚᱴᱷᱚᱱ ᱠᱚᱠᱚ ᱞᱟᱹᱭᱚᱜ ᱠᱟᱱᱟ, ᱱᱩᱠᱩᱣᱟᱜ ᱱᱚᱜᱼᱚ ᱱᱟ ᱫᱟᱭᱵᱷᱟᱨ ᱠᱟᱱᱟ᱾ ᱟᱨ ᱵᱟᱠᱷᱟᱱ ᱟᱞᱚᱢ ᱞᱟᱹᱭᱚᱜᱼᱟ ᱥᱟᱢᱟᱡᱤᱠ ᱥᱚᱝᱜᱚᱴᱷᱚᱱ ᱫᱚ ᱟᱢ ᱫᱚ᱾ ᱦᱮᱸ, ᱛᱚ ᱱᱚᱣᱟ ᱵᱤᱨᱩᱫᱽ ᱨᱮ ᱟᱣᱟᱡᱽ ᱫᱚᱨᱠᱟᱨ ᱠᱟᱱᱟ ᱟᱨᱠᱤ᱾ ᱱᱤᱛᱚᱜ ᱡᱟᱦᱟᱸᱭ ᱠᱚ ᱵᱚᱱ ᱵᱩᱡᱽ ᱮᱫᱟ, ᱡᱟᱦᱟᱸ ᱞᱮᱠᱟ ᱠᱟᱛᱮ ᱜᱮ, ᱛᱟᱛᱮ ᱥᱳᱥᱟᱞ ᱢᱤᱰᱤᱭᱟ ᱛᱟᱞᱟᱛᱮ ᱦᱳᱠ, ᱚᱞ ᱛᱟᱞᱟᱛᱮ ᱦᱳᱠ, ᱯᱩᱛᱷᱤ ᱟᱠᱟᱨ ᱛᱮ ᱦᱳᱠ, ᱛᱟᱯᱚᱨᱮ ᱱᱚᱣᱟ ᱵᱷᱤᱰᱤᱭᱳ ᱛᱮ ᱦᱳᱠ, ᱠᱤᱝᱵᱟ ᱡᱟᱦᱟᱸ ᱨᱮ ᱛᱷᱩᱛᱤ ᱜᱟᱞᱢᱟᱨᱟᱣ ᱛᱟᱞᱟᱛᱮ, ᱡᱟᱦᱟᱱᱟᱜ ᱨᱮᱜᱮ ᱢᱚᱴᱟᱢᱩᱴᱤ ᱱᱚᱣᱟ ᱨᱮᱱᱟᱜ ᱢᱤᱫᱴᱟᱝ ᱵᱤᱨᱩᱫᱽ ᱥᱮ ᱢᱤᱫᱴᱟᱝ ᱟᱣᱟᱡᱽ ᱡᱮ ᱵᱟᱝ, ᱱᱚᱣᱟ ᱫᱚ ᱵᱷᱩᱞᱚᱜ ᱠᱟᱱᱟ, ᱱᱚᱣᱟ ᱫᱚ ᱥᱟᱵ ᱨᱟᱠᱟᱵ ᱫᱚᱨᱠᱟᱨ ᱠᱟᱱᱟ᱾ ᱟᱨᱮ ᱵᱷᱟᱹᱭ, ᱢᱤᱫ ᱫᱷᱟᱣ ᱦᱚᱸ ᱵᱟᱯᱮ ᱠᱩᱞᱤ ᱞᱮᱫ ᱠᱚᱣᱟ ᱡᱮ ᱱᱚᱜᱼᱚᱭ ᱡᱮ ᱡᱟᱦᱟᱸ ᱱᱚᱣᱟ ᱱᱟᱨᱠᱳᱞ ᱯᱚᱥᱟᱜ ᱮᱱᱟ, ᱞᱟᱭᱤᱱ ᱠᱟᱛᱮ ᱠᱚ ᱚᱵᱟᱜ ᱟᱠᱟᱱᱟ ᱡᱷᱚᱛᱚ ᱦᱚᱲ, ᱟᱨ ᱱᱚᱜᱼᱚᱭ ᱡᱮ ᱟᱵᱚᱨᱮᱱ ᱟᱭᱳ ᱦᱚᱲ ᱠᱚ ᱡᱟᱦᱟᱸ ᱛᱷᱟᱹᱨᱤ ᱥᱮᱯᱮᱧ ᱠᱟᱛᱮ ᱠᱚ ᱪᱟᱞᱟᱣ ᱮᱱᱟ, ᱚᱱᱟ ᱛᱷᱟᱹᱨᱤ ᱥᱮᱯᱮᱧ ᱨᱮᱱᱟᱜ ᱠᱚᱱᱥᱮᱯᱴ ᱫᱚ ᱚᱠᱟ ᱠᱷᱚᱱᱟᱜ ᱠᱟᱱᱟ? ᱚᱱᱟ ᱠᱤ ᱥᱟᱱᱛᱟᱲ ᱥᱟᱶᱛᱟ ᱨᱮᱱᱟᱜ ᱠᱟᱱᱟ? ᱛᱟᱦᱚᱞᱮ ᱱᱚᱣᱟ ᱠᱚ ᱠᱩᱞᱤ ᱨᱟᱠᱟᱵ ᱫᱚᱨᱠᱟᱨ ᱠᱟᱱᱟ᱾ ᱢᱮᱱᱠᱷᱟᱱ ᱱᱩᱠᱩ ᱢᱤᱰᱤᱭᱟ, ᱢᱟᱱᱮ ᱪᱮᱞᱮ ᱢᱤᱰᱤᱭᱟ ᱠᱟᱱᱟ ᱠᱚ, ᱤᱧ ᱵᱟᱹᱧ ᱵᱩᱡᱽ ᱫᱟᱲᱮᱭᱟᱜ ᱠᱟᱱᱟ, ᱥᱟᱱᱛᱟᱲᱤ ᱢᱤᱰᱤᱭᱟ ᱠᱚ᱾ ᱛᱟᱦᱚᱞᱮ ᱱᱚᱣᱟ ᱥᱟᱱᱛᱟᱲ ᱥᱟᱶᱛᱟ ᱵᱟᱧᱪᱟᱣ ᱞᱟᱹᱜᱤᱫ, ᱥᱟᱱᱛᱟᱲ ᱥᱟᱶᱛᱟ ᱵᱟᱧᱪᱟᱣ ᱞᱟᱹᱜᱤᱫ ᱱᱩᱠᱩᱣᱟᱜ ᱛᱤᱱᱟᱹᱜ ᱮᱱᱮᱢ ᱦᱮᱱᱟᱜᱼᱟ ᱥᱮ ᱛᱤᱱᱟᱹᱜ ᱠᱚ ᱠᱟᱹᱢᱤᱭᱮᱫ ᱛᱟᱵᱚᱱᱟ, ᱚᱱᱟ ᱜᱮ ᱦᱩᱭᱩᱜ ᱠᱟᱱᱟ ᱠᱟᱛᱷᱟ᱾ ᱟᱫᱚ ᱢᱟ ᱟᱵᱚ ᱢᱤᱫ ᱢᱤᱫ ᱛᱮ ᱞᱟᱹᱭ ᱛᱟᱵᱚᱱ ᱯᱮ ᱥᱮ ᱱᱚᱣᱟ ᱛᱤᱱᱟᱹᱜ ᱴᱷᱤᱠᱚᱜ ᱠᱟᱱᱟ᱾ ᱠᱟᱛᱷᱟ ᱦᱩᱭᱩᱜ ᱠᱟᱱᱟ, ᱤᱧ ᱞᱟᱹᱭᱟ ᱠᱟᱹᱴᱤᱡ, ᱦᱮᱸ, ᱠᱟᱛᱷᱟ ᱦᱩᱭᱩᱜ ᱠᱟᱱᱟ, ᱤᱧ ᱫᱚ ᱱᱚᱜᱼᱚᱭ ᱡᱮ ᱜᱩᱨᱩ ᱧᱮᱯᱮᱞ ᱧᱩᱛᱩᱢ ᱛᱮ ᱡᱟᱦᱟᱸ ᱩᱲᱤᱥᱥᱟ ᱨᱮ ᱰᱟᱸᱰᱵᱚᱥ, ᱩᱲᱤᱥᱥᱟ ᱨᱮᱱᱟᱜ ᱰᱟᱸᱰᱵᱚᱥ ᱟᱛᱳ ᱨᱮ ᱡᱟᱦᱟᱸ ᱠᱚ ᱠᱚᱨᱟᱣ ᱮᱫᱟ, ᱚᱱᱟ ᱫᱚ ᱠᱟᱹᱯᱤ ᱵᱩᱨᱩ ᱨᱮ, ᱱᱚᱣᱟ ᱠᱟᱹᱢᱤ ᱫᱚ ᱦᱩᱭᱩᱜ ᱠᱟᱱᱟ ᱠᱟᱹᱯᱤ ᱵᱩᱨᱩ ᱨᱮ ᱡᱟᱦᱟᱸ ᱠᱚ ᱠᱚᱨᱟᱣ ᱮᱫᱟ᱾ ᱴᱟᱹᱯᱤ ᱵᱩᱨᱩ ᱵᱮᱲᱦᱟᱭ ᱛᱮ ᱟᱨ ᱚᱸᱰᱮ ᱡᱟᱦᱟᱸᱨᱮ ᱜᱩᱨᱩ ᱯᱚᱱᱰᱤᱛ ᱦᱟᱲᱟᱢ ᱠᱚ ᱦᱟᱥᱟ ᱠᱟᱫᱮᱭᱟ, ᱫᱷᱟᱥᱱᱟᱣ ᱠᱟᱫᱮᱭᱟ ᱠᱚ, ᱛᱟᱯᱟ ᱟᱠᱟᱫᱮᱭᱟ ᱠᱚ, ᱚᱱᱮ ᱚᱱᱟ ᱡᱟᱭᱜᱟ ᱠᱚ ᱵᱟᱦᱟ ᱢᱟᱞᱟ ᱛᱮᱠᱚ ᱥᱟᱡᱟᱣ ᱮᱫᱟ᱾ ᱟᱨ ᱚᱱᱟ ᱯᱩᱠᱷᱨᱤ ᱠᱚ ᱥᱟᱡᱟᱣ ᱮᱥᱮᱫ ᱮᱫᱟ᱾ ᱯᱩᱠᱷᱨᱤ ᱫᱚᱠᱚ ᱥᱟᱢᱟᱝ ᱮᱫᱟ ᱡᱟᱦᱟᱸ ᱨᱮᱠᱚ ᱵᱚᱸᱜᱟᱭᱟ ᱩᱱᱤᱭᱟᱜ ᱤᱭᱟᱹᱛᱮ᱾ ᱟᱫᱚ ᱱᱚᱜᱼᱚᱭ ᱡᱮ ᱢᱤᱫᱴᱟᱝ ᱟᱠᱚ ᱢᱤᱫᱴᱟᱝ ᱫᱚ ᱥᱴᱮᱰᱤᱭᱟᱢ ᱠᱚ ᱵᱮᱱᱟᱣ ᱟᱠᱟᱫ ᱫᱚ, ᱚᱱᱠᱟ ᱵᱮᱥ ᱞᱟᱠᱷᱚ ᱴᱟᱠᱟ ᱠᱷᱚᱨᱚᱪ ᱠᱟᱛᱮ ᱥᱴᱮᱰᱤᱭᱟᱢ ᱠᱚ ᱵᱮᱱᱟᱣ ᱟᱠᱟᱫᱟ, ᱚᱸᱰᱮ ᱦᱚᱲ ᱠᱚ ᱦᱤᱡᱩᱜ ᱠᱟᱱᱟ ᱟᱨ ᱠᱚ ᱥᱮᱨᱮᱧ ᱫᱩᱨᱟᱹᱝ ᱫᱟᱠᱚ᱾ ᱟᱵᱚ ᱠᱤ, ᱤᱧᱟᱹᱜ ᱯᱨᱚᱥᱱᱚ ᱫᱚ, ᱤᱧᱟᱹᱜ ᱞᱟᱹᱞᱟᱹᱭ ᱫᱚ ᱦᱩᱭᱩᱜ ᱠᱟᱱᱟ ᱚᱱᱟ ᱡᱟᱭᱜᱟ ᱨᱮ, ᱟᱵᱚ ᱠᱤ ᱢᱤᱫᱴᱟᱝ ᱦᱚᱲ ᱡᱚᱠᱷᱚᱱᱮ ᱜᱚᱡ ᱜᱩᱨ ᱞᱮᱱᱠᱷᱟᱱ ᱢᱟᱲᱜᱷᱟᱴᱤ ᱵᱚᱱ ᱫᱷᱟᱥᱱᱟᱣ ᱦᱚᱴᱚ ᱠᱟᱭᱟ, ᱛᱚ ᱢᱟᱲᱜᱷᱟᱴᱤ ᱠᱤ ᱪᱟᱞᱟᱣ ᱠᱟᱛᱮ ᱩᱱᱤ ᱦᱚᱲ ᱟᱨᱦᱚᱸ ᱵᱚᱱ ᱥᱚᱨᱚᱱᱮᱭᱟ ᱠᱤ? ᱤᱧᱟᱹᱜ ᱢᱚᱱᱮ ᱦᱩᱭᱩᱜ ᱠᱟᱱᱟ ᱛᱚ ᱵᱟᱹᱧ ᱧᱮᱞ ᱠᱟᱫᱟ ᱢᱟᱲᱜᱷᱟᱴᱤ᱾ ᱟᱞᱮ ᱱᱚᱰᱮ ᱦᱚᱸ ᱟᱹᱰᱤ ᱢᱟᱨᱮ, ᱟᱞᱮ ᱯᱮ ᱯᱩᱨᱩᱥ ᱠᱚ ᱯᱟᱨᱚᱢ ᱠᱮᱫᱟ, ᱢᱟᱲᱜᱷᱟᱴᱤ ᱨᱮᱱ ᱫᱚ ᱦᱚᱲ ᱥᱚᱨᱚᱱ ᱵᱟᱹᱧ ᱧᱮᱞ ᱠᱟᱫ ᱠᱚᱣᱟ᱾ ᱦᱮᱸ, ᱜᱟᱰᱟ ᱯᱟᱲ ᱨᱮᱦᱚᱸ ᱥᱚᱨᱚᱱ ᱫᱚ ᱩᱱᱟᱹᱜ ᱫᱚ ᱵᱟᱹᱧ ᱧᱮᱞ ᱠᱟᱫ ᱠᱚᱣᱟ᱾ ᱱᱟᱢᱵᱟᱨ 1 ᱫᱚ ᱚᱱᱟ ᱠᱟᱛᱷᱟ ᱠᱟᱱᱟ, ᱡᱮ ᱢᱟᱲᱜᱷᱟᱴᱤ ᱵᱚᱱ ᱪᱟᱞᱟᱜ ᱜᱮᱭᱟ ᱥᱮ ᱵᱟᱝ, ᱣᱤᱛᱷ ᱠᱩᱲᱤ ᱦᱚᱯᱚᱱ ᱠᱚᱲᱟ ᱦᱚᱯᱚᱱ ᱪᱟᱞᱟᱜ ᱜᱮᱭᱟ ᱵᱚᱱ ᱥᱮ ᱵᱟᱝ, ᱵᱟᱹᱧ ᱵᱟᱲᱟᱭᱟ, ᱪᱟᱞᱟᱜ ᱜᱮᱭᱟ ᱵᱚᱱ ᱥᱮ ᱵᱟᱝ᱾ ᱚᱱᱟ ᱱᱟᱢᱵᱟᱨ 2 ᱦᱩᱭᱩᱜ ᱠᱟᱱᱟ, ᱱᱚᱜᱼᱚᱭ ᱡᱮ ᱠᱷᱟᱹᱡᱟᱹᱲᱤ, ᱛᱟᱵᱮᱱ, ᱛᱚᱣᱟ, ᱫᱟᱦᱮ, ᱩᱢᱩᱠ ᱛᱩᱢᱩᱠ, ᱵᱟᱛᱟᱥᱟ ᱛᱮᱫ ᱮᱠᱫᱚᱢ ᱵᱚᱸᱜᱟ ᱥᱟᱯᱟᱵ ᱟᱛᱮ ᱵᱚᱱ ᱪᱟᱞᱟᱜ ᱠᱟᱱᱟ, ᱵᱚᱸᱜᱟ ᱵᱚᱱ ᱪᱟᱞᱟᱜ ᱠᱟᱱᱟ, ᱵᱚᱸᱜᱟ ᱵᱚᱱ ᱵᱚᱸᱜᱟ ᱦᱚᱴᱚ ᱠᱟᱜ ᱵᱚᱱ, ᱫᱮᱵᱟ ᱥᱮᱵᱟ ᱵᱚᱱ ᱪᱟᱞᱟᱜ ᱠᱟᱱᱟ, ᱠᱩᱲᱤ ᱦᱚᱯᱚᱱ ᱠᱚ ᱚᱱᱠᱟ ᱥᱟᱯᱟᱵ ᱠᱚ ᱤᱫᱤᱭᱮᱫᱟ, ᱱᱩᱭ ᱦᱚᱸ ᱡᱚᱱᱚᱜ, ᱫᱟᱹᱣᱲᱟᱹ, ᱱᱚᱣᱟ ᱠᱟᱹᱯᱤ, ᱞᱚᱴᱟ ᱫᱟᱜ ᱥᱮᱨᱮᱧ ᱠᱟᱛᱮ ᱵᱤᱱᱣᱟᱨ ᱢᱩᱨᱢᱩᱭ ᱪᱟᱞᱟᱜ ᱠᱟᱱᱟ᱾ ᱧᱮᱞ ᱫᱟᱹᱧ, ᱢᱟᱱᱮ ᱠᱟᱱᱟ ᱡᱮ ᱡᱟᱦᱮᱨ ᱵᱚᱸᱜᱟ ᱪᱟᱞᱟᱜ ᱠᱟᱱᱟ, ᱚᱱᱠᱟ ᱠᱟᱛᱮ ᱠᱚ ᱪᱤᱛᱟᱹᱨᱤᱧ ᱧᱮᱞ ᱠᱮᱫᱟ, ᱤᱭᱟᱹ ᱠᱚᱦᱚᱧ ᱧᱮᱞ ᱠᱮᱫᱟ᱾ ᱟᱫᱚ ᱱᱚᱜᱼᱚ ᱱᱚᱣᱟ ᱠᱚᱫᱚ ᱫᱚᱢᱮ ᱚᱱᱠᱟ ᱫᱚ ᱠᱚ ᱠᱟᱹᱢᱤᱭᱟ ᱥᱮ ᱵᱟᱝ ᱵᱟᱹᱧ ᱵᱟᱲᱟᱭᱟ᱾ ᱵᱟᱹᱧ ᱧᱮᱞ ᱠᱟᱫᱟ, ᱤᱧᱟᱹᱜ ᱫᱨᱤᱥᱴᱤᱵᱷᱚᱝᱜᱤ ᱨᱮ ᱵᱟᱹᱱᱩᱜᱼᱟ, ᱵᱟᱹᱧ ᱧᱮᱞ ᱠᱟᱫᱟ ᱵᱟ ᱵᱟᱹᱧ ᱵᱟᱲᱟᱭᱟ, ᱱᱚᱝᱠᱟᱱᱟᱜ ᱤᱭᱟᱹ ᱵᱟᱹᱧ ᱵᱟᱲᱟᱭ ᱠᱟᱫᱟ ᱡᱮ ᱢᱟᱲᱜᱷᱟᱴᱤ ᱨᱮ ᱪᱟᱞᱟᱣ ᱠᱟᱛᱮ ᱵᱚᱸᱜᱟ ᱦᱩᱭᱩᱜᱼᱟ᱾ ᱢᱟᱲᱜᱷᱟᱴᱤ ᱨᱮᱫᱚ ᱪᱟᱞᱟᱣ ᱨᱮᱱᱟᱜ ᱠᱳᱱᱳ ᱯᱨᱚᱥᱱᱚ ᱜᱮ ᱵᱟᱹᱱᱩᱜᱼᱟ᱾ ᱠᱟᱨᱚᱱ ᱫᱚ ᱦᱩᱭᱩᱜ ᱠᱟᱱᱟ, ᱡᱟᱦᱟᱸ ᱜᱩᱨ ᱟᱠᱟᱱ ᱦᱚᱲᱢᱚ ᱠᱚ ᱚᱸᱰᱮ ᱫᱚᱠᱚ ᱫᱷᱟᱥᱱᱟᱣ ᱟᱠᱚ, ᱥᱮ ᱠᱚ ᱛᱚᱯᱟᱭᱟ, ᱥᱮ ᱠᱚ ᱨᱟᱯᱟᱜᱟ, ᱡᱟᱦᱟᱱᱟᱜ ᱠᱚ ᱠᱚᱨᱟᱣ ᱫᱟᱠᱚ, ᱠᱚᱨᱟᱣ ᱦᱚᱪᱚᱱ, ᱚᱱᱟ ᱫᱚ ᱤᱧ ᱵᱟᱹᱧ ᱞᱟᱹᱭᱫᱟ, ᱠᱤᱱᱛᱩ ᱠᱚᱨᱟᱣ ᱟᱠᱚ᱾ ᱚᱱᱟ ᱠᱚᱨᱟᱣ ᱠᱟᱛᱮ ᱞᱮᱠᱷᱟᱱ ᱜᱮ ᱦᱚᱲ ᱟᱵᱚ ᱡᱚᱠᱷᱚᱱ ᱟᱛᱳ ᱵᱚᱱ ᱵᱚᱞᱚᱱᱟ, ᱩᱱᱤᱭᱟᱜ ᱵᱚᱞᱚᱱ, ᱚᱱᱟ ᱩᱢᱩᱞ ᱵᱚᱱ ᱵᱟᱭᱟ, ᱦᱚᱨᱤᱵᱚᱞ ᱠᱟᱛᱷᱟ ᱞᱟᱹᱭ ᱠᱟᱛᱮ ᱵᱚᱱ ᱵᱚᱞᱚᱱᱟ, ᱮᱵᱚᱝ ᱟᱵᱚ ᱱᱤᱢ ᱛᱮᱵᱚᱱ ᱮᱣᱮᱨᱚᱜᱼᱟ᱾ ᱱᱤᱢ ᱨᱟᱯᱟᱜ, ᱱᱤᱢ ᱥᱟᱠᱟᱢ ᱠᱚ ᱨᱟᱯᱟᱜ ᱮᱣᱮᱨᱚᱜᱼᱟ ᱵᱚᱱ᱾ ᱢᱟᱱᱮ ᱟᱵᱚ ᱡᱩᱫᱤ ᱠᱳᱱᱳ ᱡᱟᱨᱢ ᱢᱮᱱᱟᱜ ᱠᱷᱟᱱ ᱫᱚ ᱚᱱᱟ ᱡᱟᱨᱢ ᱵᱚᱱ ᱱᱤᱢ ᱥᱟᱠᱟᱢ ᱛᱮ, ᱚᱱᱟ ᱱᱤᱢ ᱥᱟᱠᱟᱢ ᱫᱷᱩᱣᱟᱹ ᱛᱮᱵᱚᱱ ᱫᱷᱩᱣᱟᱹ ᱛᱚᱨᱟᱜᱼᱟ, ᱟᱛᱨᱟ ᱛᱚᱨᱟᱜᱼᱟ ᱵᱚᱱ, ᱛᱚᱵᱮ ᱚᱲᱟᱜ ᱵᱚᱱ ᱵᱚᱞᱚᱱ ᱠᱟᱱᱟ᱾ ᱪᱮᱫᱟᱜ ᱠᱤ ᱢᱟᱲ ᱜᱷᱟᱹᱴᱤ ᱵᱚᱱ ᱪᱟᱞᱟᱣ ᱞᱮᱱᱟ᱾ ᱛᱟᱦᱞᱮ ᱢᱟᱲ ᱜᱷᱟᱹᱴᱤ ᱪᱟᱞᱟᱣ ᱢᱟᱱᱮ ᱠᱟᱱᱟ ᱚᱱᱠᱟᱱ ᱢᱤᱫᱴᱟᱝ ᱡᱟᱨᱢ ᱦᱩᱭ ᱫᱟᱲᱮᱭᱟᱜᱼᱟ, ᱟᱢᱟᱜ ᱦᱚᱲᱢᱚ ᱨᱮ ᱡᱟᱨᱢ ᱵᱚᱞᱚ ᱫᱟᱲᱮᱭᱟᱜᱼᱟ᱾ ᱥᱮᱭ ᱡᱚᱱᱱᱚ ᱱᱤᱢ ᱥᱟᱠᱟᱢ ᱨᱟᱯᱟᱜ ᱮᱣᱮᱨ ᱫᱷᱩᱣᱟᱹ ᱵᱚᱱ ᱟᱛᱨᱟ ᱡᱚᱝᱟ, ᱛᱟᱛᱮ ᱚᱲᱟᱜ ᱵᱚᱱ ᱵᱚᱞᱚᱱᱟ᱾ ᱱᱚᱣᱟ ᱜᱤᱧ ᱵᱟᱲᱟᱭᱟ᱾ ᱠᱤᱱᱛᱩ ᱚᱸᱰᱮ ᱪᱟᱞᱟᱣ ᱠᱟᱛᱮ ᱯᱮᱱᱰᱮᱞ ᱢᱮᱱᱰᱮᱞ ᱠᱟᱛᱮ ᱵᱮᱱᱟᱣ ᱠᱟᱛᱮ ᱟᱨᱦᱚᱸ ᱴᱷᱮᱠᱟ ᱰᱟᱹᱞᱤᱡ ᱥᱮ ᱦᱟᱴᱟᱜ ᱰᱟᱹᱞᱤᱡ ᱛᱮ ᱟᱵᱟᱨ ᱵᱚᱸᱜᱟᱜ ᱪᱟᱞᱟᱣ ᱦᱩᱭᱩᱜᱼᱟ, ᱱᱚᱝᱠᱟᱱ ᱱᱚᱡᱤᱨ ᱤᱧᱟᱹᱜ ᱵᱟᱰᱟᱭ ᱵᱟᱹᱱᱩᱜᱼᱟ, ᱟᱵᱟᱨ ᱱᱚᱣᱟ ᱛᱷᱤᱭᱳᱨᱤ ᱦᱚᱸ ᱤᱧᱟᱹᱜ ᱵᱟᱰᱟᱭ ᱵᱟᱹᱱᱩᱜᱼᱟ᱾ ᱟᱫᱚ ᱡᱟᱦᱟᱸ ᱠᱚ ᱩᱲᱤᱥᱥᱟ ᱦᱚᱲ ᱠᱚ ᱠᱚᱨᱟᱣ ᱮᱫᱟ ᱚᱸᱰᱮ ᱜᱟᱲᱵᱚᱥ ᱨᱮ, ᱚᱱᱟ ᱠᱟᱹᱯᱤ ᱵᱩᱨᱩ ᱞᱟᱛᱟᱨ ᱨᱮ ᱡᱟᱦᱟᱸ ᱠᱚ ᱞᱟᱹᱭ ᱠᱟᱫᱟ ᱯᱚᱱᱰᱤᱛ ᱦᱟᱲᱟᱢ, ᱚᱱᱟ ᱫᱚ ᱥᱚᱢᱯᱩᱨᱱᱚ ᱵᱷᱩᱞ᱾ ᱠᱳᱱᱳ ᱡᱩᱠᱛᱤ ᱛᱮᱜᱮ ᱚᱱᱟ ᱫᱚ ᱥᱟᱶᱛᱟ ᱥᱟᱹᱨᱭᱟᱹᱛ ᱵᱟᱝ ᱠᱟᱱᱟ, ᱠᱳᱱᱳ ᱡᱩᱠᱛᱤ ᱛᱮᱜᱮ ᱥᱟᱶᱛᱟ ᱥᱟᱹᱨᱭᱟᱹᱛ ᱵᱟᱝ ᱠᱟᱱᱟ᱾ ᱟᱪᱪᱷᱟ, ᱛᱮᱥᱟᱨ ᱱᱚᱢᱵᱚᱨ ᱦᱩᱭᱩᱜ ᱠᱟᱱᱟ, ᱚᱸᱰᱮ ᱱᱟᱨᱠᱳᱞ ᱠᱚ ᱯᱚᱥᱟᱜ, ᱱᱟᱨᱠᱳᱞ ᱠᱚ ᱵᱚᱸᱜᱟᱭᱮᱫᱟ᱾ ᱱᱟᱨᱠᱳᱞ ᱫᱚ ᱟᱵᱚᱣᱟᱜ ᱵᱚᱸᱜᱟ ᱥᱟᱢᱚᱜᱽᱨᱤ ᱜᱮ ᱵᱟᱝ ᱠᱟᱱᱟ᱾ ᱵᱚᱸᱜᱟ ᱥᱟᱢᱚᱜᱽᱨᱤ ᱜᱮ ᱵᱟᱝ ᱠᱟᱱᱟ ᱱᱟᱨᱠᱳᱞ ᱫᱚ᱾ ᱱᱟᱨᱠᱳᱞ ᱯᱚᱥᱟᱜ ᱫᱚ ᱟᱵᱚᱣᱟᱜ ᱵᱚᱸᱜᱟ ᱥᱟᱢᱚᱜᱽᱨᱤ ᱫᱚ ᱦᱤᱱᱫᱩ ᱠᱚᱣᱟᱜ ᱠᱟᱱᱟ, ᱦᱤᱱᱫᱩ ᱵᱮᱞᱴ ᱨᱮᱱᱟᱜ᱾ ᱩᱱᱠᱩ ᱡᱟᱦᱟᱸ ᱥᱟᱹᱜᱩᱱ ᱠᱟᱹᱢᱤ ᱠᱚ ᱠᱚᱨᱟᱣᱟ ᱡᱚᱠᱷᱚᱱ, ᱡᱮ ᱱᱟᱣᱟ ᱜᱟᱹᱰᱤ ᱠᱚ ᱠᱤᱨᱤᱧ ᱠᱮᱫᱟ, ᱩᱱᱠᱩ ᱩᱱᱤ ᱤᱭᱟᱹᱨᱮ ᱵᱚᱸᱜᱟ ᱢᱮᱱᱟᱭᱟ, ᱥᱚᱱᱤ ᱢᱚᱱᱫᱤᱨ ᱨᱮᱠᱚ ᱴᱷᱟᱶᱟ ᱯᱚᱥᱟᱜᱟ, ᱟᱨ ᱵᱟᱠᱷᱟᱱ ᱫᱚ ᱜᱟᱹᱰᱤ ᱪᱟᱠᱟ ᱞᱟᱛᱟᱨ ᱨᱮᱠᱚ ᱮᱢᱟ, ᱯᱚᱥᱟᱜᱟ ᱠᱚ, ᱢᱳᱴ ᱠᱟᱛᱷᱟ ᱯᱚᱥᱟᱜᱟ ᱠᱚ, ᱯᱚᱥᱟᱜ ᱠᱟᱛᱮ ᱚᱱᱟ ᱯᱩᱡᱟᱹ ᱠᱚ ᱮᱢᱟ᱾ ᱚᱱᱟ ᱫᱚ ᱦᱤᱱᱫᱩ ᱠᱚᱣᱟᱜ ᱠᱟᱱᱟ, ᱥᱟᱱᱛᱟᱲ ᱠᱚᱣᱟᱜ ᱫᱚ ᱵᱟᱝ᱾ ᱟᱫᱚ ᱱᱚᱜᱼᱚ ᱱᱚᱣᱟ ᱴᱩᱠᱩ ᱜᱤᱧ ᱵᱟᱰᱟᱭᱟ ᱤᱧ ᱫᱚ᱾ ᱠᱤᱱᱛᱩ ᱩᱲᱤᱥᱥᱟ ᱠᱚ ᱡᱟᱦᱟᱸ ᱠᱚ ᱠᱚᱨᱟᱣ ᱮᱫᱟ ᱥᱮ ᱡᱷᱟᱲᱠᱷᱚᱸᱰ ᱠᱚ ᱡᱟᱦᱟᱸ ᱠᱚ ᱠᱚᱨᱟᱣ ᱮᱫᱟ, ᱩᱱᱠᱩ ᱥᱚᱢᱯᱩᱨᱱᱚ ᱵᱷᱩᱞ ᱮᱵᱚᱝ ᱠᱳᱱᱳ ᱡᱩᱠᱛᱤ ᱵᱟᱹᱱᱩᱜᱼᱟ, ᱵᱷᱤᱛᱛᱤᱦᱤᱱ ᱠᱟᱱᱟ ᱠᱟᱹᱢᱤ ᱦᱚᱨᱟ ᱠᱚ᱾ ᱟᱵᱚ ᱪᱮᱸᱜᱷᱟᱜ ᱦᱩᱭᱩᱜ ᱛᱟᱵᱚᱱᱟ, ᱡᱟᱦᱟᱸ ᱛᱮᱫᱚ ᱚᱱᱟ ᱯᱨᱚᱛᱤᱦᱚᱛᱚᱭ ᱦᱩᱭᱩᱜ ᱛᱟᱵᱚᱱᱟ᱾ ᱤᱧ ᱫᱚ ᱱᱚᱣᱟ ᱜᱤᱧ ᱞᱟᱹᱭ ᱫᱟᱲᱮᱭᱟᱜᱼᱟ, ᱤᱧ ᱵᱟᱲᱟᱭᱟ᱾